ᱱᱤᱛᱚᱜ ᱫᱚᱵᱚᱱ ᱧᱮᱞᱟ ᱡᱮ 5 ᱱᱟᱢᱵᱟᱨ ᱠᱩᱠᱞᱤ ᱠᱚ ᱥᱟᱡᱮᱥᱚᱱ ᱞᱮᱠᱟᱛᱮ, ᱡᱟᱦᱟᱸ ᱫᱚ ᱢᱮᱱᱟᱜ ᱠᱟᱱᱟ G1 ᱥᱟᱬᱮᱥ ᱨᱮᱱᱟᱜ᱾ ᱥᱟᱱᱟᱢ ᱯᱟᱹᱴᱷᱩᱣᱟᱹ ᱠᱚ ᱱᱚᱣᱟ ᱠᱩᱠᱞᱤ ᱠᱚ ᱥᱟᱡᱮᱥᱚᱱ ᱯᱮᱯᱟᱨ ᱧᱮᱞ ᱛᱟᱵᱚᱱ ᱯᱮ᱾ ᱟᱨ ᱚᱱᱟ ᱞᱮᱠᱟᱛᱮ ᱡᱮᱱᱚ ᱱᱚᱣᱟ ᱠᱩᱠᱞᱤ ᱠᱚ ᱧᱮᱞ ᱠᱟᱛᱮ, ᱱᱚᱣᱟ ᱠᱩᱠᱞᱤ ᱨᱮᱱᱟᱜ ᱛᱮᱞᱟ ᱠᱚ ᱟᱯᱮ ᱛᱮᱞᱟ ᱫᱚᱯᱮ ᱨᱮᱰᱤ ᱫᱟᱲᱮᱭᱟᱜᱼᱟ᱾ ᱪᱮᱫᱟᱜ ᱥᱮ ᱱᱚᱣᱟ ᱠᱩᱠᱞᱤ ᱥᱟᱠᱟᱢ ᱠᱷᱚᱱᱟᱜ ᱜᱮ ᱡᱮ ᱢᱟᱫᱽᱫᱷᱚᱢᱤᱠ ᱤᱭᱩᱱᱤᱴ ᱨᱮᱱᱟᱜ ᱠᱩᱠᱞᱤ ᱫᱚ ᱵᱮᱱᱟᱣ ᱟᱠᱟᱱᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱠᱩᱠᱞᱤ ᱟᱯᱮ ᱠᱚ ᱥᱟᱢᱟᱝ ᱨᱮ ᱜᱟᱞᱚᱪ ᱦᱩᱭᱩᱜ ᱠᱟᱱᱟ ᱥᱟᱡᱮᱥᱚᱱ ᱞᱮᱠᱟᱛᱮ᱾ ᱱᱚᱰᱮ 5 ᱱᱟᱢᱵᱟᱨ ᱨᱮᱱᱟᱜ ᱡᱟᱦᱟᱸ ᱠᱩᱠᱞᱤ ᱠᱚ ᱦᱤᱡᱩᱜᱼᱟ, ᱛᱚ ᱚᱱᱟ ᱨᱮᱱᱟᱜ ᱡᱟᱦᱟᱸ ᱪᱮᱯᱴᱟᱨ 1, 5 ᱢᱟᱨᱠ ᱨᱮᱱᱟᱜ ᱠᱩᱠᱞᱤ ᱱᱚᱰᱮ ᱢᱮᱱᱟᱜ ᱟᱠᱟᱫᱟ, ᱚᱱᱠᱟᱜᱮ ᱪᱮᱯᱴᱟᱨ ᱵᱷᱤᱛᱛᱤᱠ ᱜᱮ ᱦᱟᱹᱴᱤᱧ ᱢᱮᱱᱟᱜ ᱟᱠᱟᱫᱟ, ᱡᱟᱦᱟᱸ ᱫᱚ ᱯᱚᱨ ᱯᱚᱨ ᱢᱮᱱᱟᱜ ᱟᱠᱟᱫᱟ᱾ ᱱᱚᱰᱮ ᱵᱚᱞᱮ ᱪᱮᱯᱴᱟᱨ 2, ᱦᱮᱸ, ᱛᱟᱨᱯᱚᱨᱮ ᱪᱮᱯᱴᱟᱨ 3 ᱨᱮ, ᱟᱨ ᱪᱮᱯᱴᱟᱨ 4 ᱨᱮ, ᱛᱟᱨᱯᱚᱨᱮ ᱱᱚᱰᱮ ᱪᱮᱯᱴᱟᱨ 5 ᱨᱮ᱾ ᱴᱳᱴᱟᱞ ᱢᱚᱬᱮ ᱜᱚᱴᱟᱝ ᱪᱮᱯᱴᱟᱨ ᱠᱷᱚᱱᱟᱜ ᱜᱮ 5 ᱱᱟᱢᱵᱟᱨ ᱨᱮᱱᱟᱜ ᱠᱩᱠᱞᱤ ᱠᱚᱫᱚ ᱵᱟᱪᱷᱟᱣ ᱠᱟᱛᱮᱫ ᱥᱟᱡᱮᱥᱚᱱ ᱨᱮ ᱢᱮᱱᱟᱜ ᱟᱠᱟᱫᱟ᱾ ᱮᱨᱯᱚᱨ ᱱᱚᱣᱟ ᱠᱩᱠᱞᱤ ᱠᱚ ᱪᱚᱞᱚ ᱛᱚᱵᱮ ᱢᱤᱫ ᱢᱤᱫ ᱛᱮᱵᱚᱱ ᱯᱟᱲᱦᱟᱣ ᱠᱟᱛᱮ ᱵᱚᱱ ᱧᱮᱞ ᱞᱮᱜᱮ ᱚᱠᱟ ᱞᱮᱠᱟᱱᱟᱜ ᱠᱩᱠᱞᱤ ᱠᱟᱱᱟ, ᱦᱮᱸ ᱥᱮ᱾ ᱛᱚ ᱱᱚᱰᱮ ᱪᱮᱯᱴᱟᱨ 1 ᱨᱮ ᱯᱳᱭᱞᱳ ᱵᱚᱱ ᱧᱮᱞᱟ᱾ ᱪᱮᱯᱴᱟᱨ 1 ᱨᱮ ᱱᱚᱰᱮ ᱪᱮᱫ ᱮ ᱞᱟᱹᱭᱫᱟ ᱡᱮ ᱡᱤᱱᱳᱴᱟᱭᱤᱯ ᱪᱚᱞᱚᱱ ᱨᱮᱱᱟᱜ ᱥᱚᱝᱜᱟ ᱚᱞ ᱢᱮ᱾ ᱚᱛᱢᱚᱱ ᱨᱮᱭᱟᱜ ᱡᱤᱱᱳᱴᱟᱭᱤᱯ ᱪᱚᱞᱚᱱ ᱢᱤᱫᱴᱟᱝ ᱵᱷᱤᱰᱤᱭᱳ ᱫᱟᱨᱟᱭ ᱛᱮ ᱵᱩᱡᱷᱟᱹᱣ ᱦᱚᱪᱚ ᱠᱟᱛᱮᱫ ᱚᱞ ᱢᱮ᱾ 2 ᱯᱞᱟᱥ 3 ᱥᱚᱢᱟᱱ 5᱾ ᱤᱱᱟᱹ ᱯᱚᱨᱮ 2 ᱱᱟᱢᱵᱟᱨ ᱠᱩᱠᱞᱤ ᱨᱮ ᱢᱮᱱᱟᱜ ᱟᱠᱟᱫᱟ ᱡᱮ ᱦᱟᱭᱰᱨᱳᱡᱮᱱ ᱦᱟᱭᱰᱨᱳᱴᱨᱚᱯᱷᱤᱠ ᱪᱚᱞᱚᱱ, ᱦᱟᱭᱰᱨᱳᱴᱨᱚᱯᱷᱤᱠ ᱪᱚᱞᱚᱱ ᱨᱮᱱᱟᱜ ᱥᱚᱝᱜᱟ ᱚᱞ ᱢᱮ᱾ ᱚᱛᱢᱚᱱ ᱨᱮᱭᱟᱜ ᱦᱟᱭᱰᱨᱳᱴᱨᱚᱯᱷᱤᱠ ᱪᱚᱞᱚᱱ ᱢᱤᱫᱴᱟᱝ ᱵᱷᱤᱰᱤᱭᱳ ᱫᱟᱨᱟᱭ ᱛᱮ ᱵᱩᱡᱷᱟᱹᱣ ᱦᱚᱪᱚ ᱠᱟᱛᱮ ᱚᱞ ᱢᱮ, ᱦᱮᱸᱥᱮ᱾ ᱤᱱᱟᱹ ᱯᱚᱨᱮ 3 ᱱᱚᱢᱵᱚᱨ ᱢᱮᱱᱟᱜ ᱠᱟᱫᱟ, ᱪᱟᱥ ᱠᱟᱹᱢᱤ ᱨᱮ ᱚᱛᱢᱚᱱ ᱦᱚᱨᱢᱚᱱ ᱨᱮᱱᱟᱜ ᱵᱮᱣᱦᱟᱨᱟᱱ ᱠᱟᱹᱢᱤ ᱜᱟᱞᱚᱪ ᱢᱮ᱾ ᱦᱮᱸ, ᱤᱱᱟᱹ ᱯᱚᱨᱮ 4 ᱱᱚᱢᱵᱚᱨ ᱨᱮ ᱟᱠᱟᱫᱟ, ᱚᱠᱥᱤᱱ ᱟᱨ ᱡᱤᱵᱨᱳᱞᱤᱱ ᱦᱚᱨᱢᱚᱱ ᱨᱮᱱᱟᱜ ᱢᱤᱫᱴᱟᱝ ᱠᱟᱛᱮᱫ ᱵᱩᱴᱟᱹ ᱟᱨ ᱵᱟᱨᱭᱟ ᱠᱟᱹᱢᱤᱭᱟᱱ ᱯᱷᱟᱨᱟᱠ ᱚᱞ ᱢᱮ᱾ ᱤᱱᱟᱹ ᱥᱟᱶ ᱛᱮᱜᱮ ᱢᱤᱫᱴᱟᱝ ᱴᱟᱵ ᱨᱮ ᱞᱟᱜᱟᱣᱟᱱ ᱠᱟᱹᱴᱤᱡ ᱫᱟᱨᱮ ᱦᱟᱥᱟ ᱥᱟᱶ ᱥᱚᱡᱷᱮ ᱜᱤᱛᱤᱡ ᱞᱮᱱᱠᱷᱟᱱ ᱠᱚᱭᱮᱠ ᱫᱤᱱ ᱯᱚᱨ ᱠᱟᱹᱴᱤᱡ ᱫᱟᱨᱮ ᱫᱚ ᱞᱟᱰᱮ ᱠᱟᱛᱮᱫ ᱪᱮᱛᱟᱱ ᱥᱮᱱ ᱪᱮᱫᱟᱜ ᱨᱟᱠᱟᱵᱼᱟ? 3 ᱯᱞᱟᱥ 2 ᱥᱚᱢᱟᱱ 5, ᱱᱚᱣᱟ ᱡᱟᱦᱟᱸ ᱱᱟᱢᱵᱟᱨ ᱦᱟᱹᱴᱤᱧ ᱢᱮᱱᱟᱜ ᱟᱠᱟᱫᱟ, ᱦᱮᱸᱥᱮ᱾ ᱤᱱᱟᱹ ᱯᱚᱨᱮ ᱵᱚᱱ ᱧᱮᱞᱟ, ᱯᱚᱨᱮᱨ ᱢᱮᱱᱟᱜ ᱟᱠᱟᱫᱟ ᱡᱮ 5 ᱱᱟᱢᱵᱟᱨ ᱟᱨ 7 ᱱᱟᱢᱵᱟᱨ, ᱱᱚᱣᱟ ᱠᱚ ᱪᱮᱯᱴᱟᱨ ᱨᱮᱱᱟᱜ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱮᱰᱨᱤᱱᱟᱞᱤᱱ ᱦᱚᱨᱢᱚᱱ ᱚᱠᱟ ᱜᱨᱚᱱᱛᱷᱤ ᱠᱷᱚᱱ ᱡᱟᱣᱨᱟᱜᱼᱟ, ᱡᱚᱨᱟᱜᱼᱟ? ᱱᱚᱣᱟ ᱦᱚᱨᱢᱚᱱ ᱫᱚ ᱪᱮᱫᱟᱜ ᱟᱯᱚᱛᱠᱟᱞᱤᱱ ᱦᱚᱨᱢᱚᱱ ᱢᱮᱱ ᱮᱫᱟ? 2 ᱯᱞᱟᱥ 3᱾ ᱤᱱᱟᱹ ᱯᱚᱨᱮ ᱢᱮᱱᱟᱜ ᱟᱠᱟᱫᱟ, ᱢᱟᱹᱱᱢᱤᱭᱟᱜ ᱢᱮᱫ ᱨᱮ ᱪᱮᱫ ᱨᱮᱭᱟᱜ ᱪᱮᱛᱟᱱ ᱛᱷᱚᱠ ᱨᱮᱭᱟᱜ ᱯᱩᱥᱴᱟᱹᱣ ᱰᱟᱭᱟᱜᱨᱟᱢ ᱟᱸᱠᱟᱣ ᱢᱮ᱾ ᱠᱚᱨᱱᱤᱭᱟ, ᱞᱮᱱᱥ ᱟᱨ ᱟᱠᱩᱭᱟᱥ ᱦᱤᱭᱩᱢᱟᱨ ᱟᱨ ᱨᱮᱴᱤᱱᱟ, ᱱᱚᱣᱟ ᱠᱚ ᱪᱤᱛᱟᱹᱨ ᱪᱤᱱᱦᱟᱹ ᱦᱩᱭᱩᱜᱼᱟ, ᱦᱮᱸ ᱥᱮ᱾ ᱛᱚ ᱱᱚᱰᱮ ᱢᱤᱫᱴᱟᱝ ᱢᱮᱫ ᱨᱮᱱᱟᱜ ᱪᱤᱛᱟᱹᱨ ᱟᱸᱠᱟᱣ ᱦᱩᱭᱩᱜᱼᱟ ᱟᱨ ᱚᱱᱟ ᱨᱮᱱᱟᱜ ᱡᱟᱦᱟᱸ ᱠᱚᱨᱱᱤᱭᱟ, ᱞᱮᱱᱥ, ᱵᱷᱤᱴᱨᱤᱭᱟᱥ ᱦᱤᱭᱩᱢᱟᱨ ᱟᱨ ᱨᱮᱴᱤᱱᱟ, ᱱᱚᱣᱟ ᱠᱚ ᱪᱤᱱᱦᱟᱹ ᱠᱟᱛᱮᱫ ᱩᱫᱩᱜ ᱦᱩᱭᱩᱜᱼᱟ, ᱦᱮᱸ ᱥᱮ᱾ ᱚᱠᱟ ᱴᱷᱮᱱᱟᱜ ᱚᱠᱟ ᱨᱮᱱᱟᱜ ᱚᱠᱟ ᱧᱩᱛᱩᱢ ᱠᱟᱱᱟ, ᱚᱱᱟ ᱪᱤᱱᱦᱟᱹ ᱠᱟᱛᱮᱫ ᱩᱫᱩᱜ ᱦᱩᱭᱩᱜ ᱠᱟᱫᱟ᱾ ᱤᱱᱟᱹ ᱯᱚᱨᱮ ᱱᱚᱰᱮ 7 ᱨᱮ ᱢᱮᱱᱟᱜ ᱠᱟᱫᱟ, ᱪᱟᱞᱟᱣ ᱨᱮᱭᱟᱜ ᱵᱟᱨᱭᱟ ᱡᱚᱥ ᱚᱞ ᱢᱮ᱾ ᱢᱟᱱᱣᱟᱣᱟᱜ ᱵᱤᱯᱚᱫ ᱪᱟᱞᱟᱣ ᱦᱚᱨᱟ ᱠᱷᱟᱴᱚᱛᱮ ᱜᱟᱞᱚᱪ ᱢᱮ, ᱦᱮᱸᱥᱮ᱾ ᱤᱱᱟᱹ ᱯᱚᱨᱮ ᱪᱮᱯᱴᱟᱨ 2 ᱨᱮᱵᱚᱱ ᱧᱮᱞᱟ᱾ ᱪᱮᱯᱴᱟᱨ 2 ᱨᱮ ᱚᱸᱰᱮ ᱡᱟᱦᱟᱸ ᱢᱮᱱᱟᱜ ᱟᱠᱟᱫᱟ, ᱪᱮᱯᱴᱟᱨ 2 ᱠᱷᱚᱱᱟᱜ ᱛᱤᱱᱟᱹᱜ ᱠᱩᱠᱞᱤ ᱱᱚᱰᱮ ᱵᱚᱱ ᱧᱮᱞ ᱞᱮᱜᱮ᱾ ᱪᱮᱯᱴᱟᱨ 2 ᱠᱷᱚᱱᱟᱜ ᱡᱮ ᱱᱚᱰᱮ ᱵᱚᱱ ᱞᱟᱹᱭᱫᱟ, ᱛᱚ ᱮᱢᱟᱭᱴᱳᱥᱤᱥ ᱫᱚ ᱚᱠᱟ ᱞᱮᱠᱟ, ᱚᱠᱟ ᱠᱚ ᱢᱮᱱ ᱮᱫᱟ? ᱢᱟᱭᱴᱳᱥᱤᱥ ᱨᱮᱱᱟᱜ ᱯᱨᱳᱯᱷᱮᱡᱽ ᱟᱨ ᱴᱮᱞᱳᱯᱷᱮᱡᱽ ᱦᱚᱨᱟ ᱨᱮ ᱪᱮᱫ ᱪᱮᱫ ᱜᱷᱚᱴᱚᱱᱟ ᱦᱩᱭᱩᱜᱼᱟ, ᱚᱞ ᱢᱮ᱾ 2 ᱨᱮ ᱢᱮᱱᱟᱜ ᱠᱟᱫᱟ, ᱢᱤᱭᱳᱥᱤᱥ ᱨᱮᱭᱟᱜ ᱪᱟᱨᱤᱛ ᱚᱞ ᱢᱮ, ᱢᱤᱭᱳᱥᱤᱥ ᱨᱮᱭᱟᱜ ᱢᱟᱱᱚᱛ ᱥᱚᱫᱚᱨ ᱢᱮ᱾ ᱤᱱᱟᱹ ᱯᱚᱨᱮ 3 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱫᱟᱹᱭᱠᱟᱹ ᱥᱟᱶ ᱵᱤᱱ ᱡᱚᱲᱟᱣ ᱡᱟᱱᱟᱢ, ᱦᱮᱸ, ᱚᱡᱚᱭᱱᱚ ᱡᱳᱣᱟᱱ ᱨᱮᱱᱟᱜ ᱵᱟᱨ ᱦᱚᱨᱟ ᱧᱩᱛᱩᱢ ᱚᱞ ᱢᱮ᱾ ᱵᱤᱱ ᱡᱚᱲᱟᱣ ᱡᱟᱱᱟᱢ ᱚᱡᱚᱭᱱ ᱡᱚᱱᱚᱱ ᱟᱨ ᱡᱚᱲᱟᱣ ᱡᱚᱱᱚᱱ, ᱡᱳᱣᱟᱱ ᱡᱚᱱᱚᱱ ᱢᱩᱫᱽᱨᱮ ᱞᱟᱛᱟᱨ ᱨᱮ ᱚᱞ ᱟᱠᱟᱱ ᱥᱟᱛᱟᱢ ᱪᱮᱛᱟᱱ ᱯᱷᱟᱨᱟᱠ ᱚᱞ ᱢᱮ᱾ 1 ᱨᱮ ᱢᱮᱱᱟᱜ ᱠᱟᱫᱟ ᱡᱤᱣᱤ ᱠᱚᱣᱟᱜ ᱥᱮᱞ, ᱛᱟᱨᱯᱚᱨᱮ ᱚᱛ ᱨᱮ ᱢᱮᱱᱟᱜ ᱠᱟᱫᱟ ᱚᱯᱚᱛᱚ ᱡᱩᱱᱩ ᱨᱮᱭᱟᱜ ᱫᱷᱚᱨᱚᱱ, ᱛᱟᱨᱯᱚᱨᱮ ᱜᱟᱭᱢᱮᱴ ᱛᱮᱭᱟᱨ᱾ ᱤᱱᱟᱹ ᱯᱚᱨᱮ 4 ᱱᱟᱢᱵᱟᱨ ᱠᱩᱠᱞᱤ ᱢᱮᱱᱟᱜᱼᱟ, ᱡᱚᱲᱟᱣ ᱡᱟᱱᱟᱢ ᱡᱳᱣᱟᱱ ᱡᱚᱱᱚᱱ ᱨᱮᱱᱟᱜ ᱵᱟᱨᱭᱟ ᱥᱩᱵᱤᱫᱷᱟ ᱚᱞ ᱢᱮ᱾ ᱵᱤᱱ ᱡᱚᱲᱟᱣ ᱡᱟᱱᱟᱢ ᱡᱳᱣᱟᱱ ᱡᱚᱱᱚᱱ, ᱡᱟᱱᱟᱢ ᱡᱚᱱᱚᱱ ᱱᱚᱣᱟ ᱯᱷᱟᱨᱟᱠ ᱚᱞ ᱢᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱪᱮᱯᱴᱟᱨ 3, ᱟᱨ ᱢᱟᱲᱟᱝ ᱨᱮ ᱢᱮᱱᱟᱜ ᱟᱠᱟᱫᱟ 5 ᱱᱟᱢᱵᱟᱨ ᱴᱟ ᱠᱩᱠᱞᱤ ᱢᱮᱱᱟᱜ ᱟᱠᱟᱫ ᱜᱮᱭᱟ ᱡᱮ ᱢᱟᱭᱠᱨᱳ ᱯᱨᱳᱯᱟᱜᱮᱥᱚᱱ ᱨᱮᱭᱟᱜ ᱥᱚᱝᱜᱟ ᱚᱞ ᱢᱮ, ᱱᱚᱣᱟ ᱨᱮᱭᱟᱜ ᱜᱩᱱ ᱠᱷᱟᱴᱚᱛᱮ ᱜᱟᱞᱚᱪ ᱢᱮ᱾ ᱤᱱᱟᱹ ᱯᱚᱨᱮ ᱪᱮᱯᱴᱟᱨ 3 ᱠᱷᱚᱱᱟᱜ ᱡᱟᱦᱟᱸ 5 ᱱᱟᱢᱵᱟᱨ ᱠᱩᱠᱞᱤ ᱠᱚ ᱢᱮᱱᱟᱜ ᱟᱠᱟᱫᱟ, ᱚᱸᱰᱮ ᱵᱚᱱ ᱧᱮᱞ ᱫᱟᱲᱮᱭᱟᱜᱼᱟ ᱪᱮᱫ ᱪᱮᱫ ᱠᱩᱠᱞᱤ ᱢᱮᱱᱟᱜ ᱟᱠᱟᱫᱟ᱾ 1 ᱱᱟᱢᱵᱟᱨ ᱨᱮ ᱢᱮᱱᱰᱮᱞ ᱫᱚ ᱟᱡᱟᱜ ᱥᱚᱝᱠᱚᱨᱟᱭᱚᱱ ᱵᱤᱰᱟᱹᱣ ᱞᱟᱹᱜᱤᱫ ᱪᱮᱫᱟᱜ ᱥᱤᱵᱤᱞ ᱢᱚᱴᱚᱨ ᱫᱟᱨᱮᱭ ᱵᱟᱪᱷᱟᱣ ᱠᱮᱫᱟᱭ? ᱛᱟᱨᱯᱚᱨᱮ ᱢᱮᱱᱟᱜ ᱟᱠᱟᱫᱟ ᱢᱤᱫ ᱥᱚᱝᱠᱚᱨ ᱡᱟᱱᱟᱢ ᱥᱮ ᱡᱚᱱᱚᱱ ᱫᱚ ᱪᱮᱫᱟᱜ ᱠᱚ ᱢᱮᱛᱟᱜᱼᱟ? ᱢᱮᱱᱰᱮᱞᱟᱜ ᱢᱤᱫ ᱥᱚᱝᱠᱚᱨ ᱡᱚᱱᱚᱱ ᱥᱮ ᱡᱟᱱᱟᱢ ᱵᱤᱰᱟᱹᱣ ᱫᱚ ᱢᱤᱫᱴᱟᱝ ᱴᱷᱮᱠᱟᱨᱮ ᱵᱨᱳᱰ ᱫᱟᱨᱟᱭ ᱛᱮ ᱜᱟᱞᱚᱪ ᱢᱮ᱾ ᱛᱟᱨᱯᱚᱨᱮ 3 ᱱᱟᱢᱵᱟᱨ ᱠᱩᱠᱞᱤ, ᱦᱤᱢᱳᱯᱷᱤᱞᱤᱭᱟ ᱟᱡᱟᱨ ᱫᱚ ᱟᱭᱳ ᱦᱚᱲ ᱠᱷᱚᱱ ᱠᱚᱲᱟ ᱦᱚᱯᱚᱱ ᱦᱚᱲᱢᱚ ᱨᱮ ᱡᱟᱹᱥᱛᱤ ᱪᱮᱫᱟᱜ ᱧᱮᱞᱚᱜᱼᱟ? ᱦᱮᱸ, ᱛᱷᱮᱞᱟᱥᱮᱢᱤᱭᱟ ᱟᱨ ᱦᱤᱢᱳᱯᱷᱤᱞᱤᱭᱟ ᱨᱮᱱᱟᱜ ᱯᱷᱟᱨᱟᱠ ᱚᱞ ᱢᱮ᱾ ᱤᱱᱟᱹ ᱯᱚᱨᱮ 4 ᱱᱟᱢᱵᱟᱨ ᱨᱮ ᱦᱮᱱᱟᱜ ᱠᱟᱫᱟ, ᱨᱚᱝ ᱠᱚᱝᱠᱟ ᱫᱚ ᱪᱮᱫ ᱠᱟᱱᱟ? ᱨᱚᱝ ᱠᱚᱝᱠᱟ ᱨᱮᱱᱟᱜ ᱚᱡᱮ ᱟᱨ ᱞᱚᱠᱠᱷᱚᱱ ᱠᱚ ᱠᱷᱟᱴᱚ ᱛᱮ ᱜᱟᱯᱟᱞᱢᱟᱨᱟᱣ ᱢᱮ, ᱦᱮᱸᱥᱮ᱾ ᱤᱱᱟᱹ ᱯᱚᱨᱮ ᱪᱮᱯᱴᱟᱨ ᱱᱟᱢᱵᱟᱨ ᱢᱮᱱᱟᱜ ᱠᱟᱫᱟ 4 ᱨᱮ, ᱪᱮᱯᱴᱟᱨ 4 ᱱᱟᱢᱵᱟᱨ ᱠᱚ ᱪᱮᱫ ᱠᱩᱠᱞᱤ ᱠᱚ ᱢᱮᱱᱟᱜ ᱠᱟᱫᱟ ᱚᱸᱰᱮ ᱵᱚᱱ ᱧᱮᱞᱟ᱾ ᱱᱚᱸᱰᱮ ᱵᱚᱱ ᱧᱮᱞ ᱫᱟᱲᱮᱭᱟᱜ ᱠᱟᱱᱟ ᱡᱮ 1 ᱱᱟᱢᱵᱟᱨ ᱨᱮ ᱦᱮᱱᱟᱜᱼᱟ ᱪᱮᱯᱴᱟᱨ 4 ᱠᱷᱚᱱᱟᱜ ᱡᱮ ᱞᱮᱢᱟᱨᱠ ᱟᱜ ᱢᱚᱛᱚᱵᱟᱫ ᱞᱮᱠᱟᱛᱮ ᱵᱮᱣᱦᱟᱨ ᱟᱨ ᱵᱟᱝ ᱵᱮᱣᱦᱟᱨ ᱟᱹᱨᱤ ᱟᱨ ᱟᱨᱡᱟᱣᱟᱱ ᱪᱟᱨᱤᱛ ᱨᱮᱱᱟᱜ ᱵᱟᱯᱟᱥᱱᱟᱣ ᱚᱞ ᱢᱮ ᱯᱨᱚᱠᱚᱨᱚᱱ ᱫᱚ ᱪᱮᱫ ᱠᱟᱱᱟ? ᱤᱱᱟᱹ ᱯᱚᱨᱮ 2 ᱱᱟᱢᱵᱟᱨ ᱦᱮᱱᱟᱜ ᱠᱟᱫᱟ, ᱜᱟᱴ ᱚᱵᱷᱤᱵᱮᱠᱛᱤ ᱞᱟᱹᱭᱛᱮ ᱪᱮᱫ ᱮᱢ ᱵᱩᱡᱷᱟᱹᱣᱟ? ᱜᱟᱴ ᱚᱵᱷᱤᱵᱮᱠᱛᱤ ᱱᱤᱭᱟᱹ ᱞᱮᱨᱢᱟᱠᱟᱜ ᱟᱹᱨᱤ ᱠᱷᱟᱴᱚ ᱢᱟᱪᱷᱟᱛᱮ ᱵᱚᱨᱱᱚᱱ ᱢᱮ᱾ ᱤᱱᱟᱹ ᱯᱚᱨᱮ 3 ᱱᱟᱢᱵᱟᱨ ᱢᱮᱱᱟᱜ ᱠᱟᱫᱟ, ᱦᱚᱲᱢᱚ ᱡᱤᱱᱤᱥ ᱨᱮᱭᱟᱜ ᱥᱚᱢᱯᱚᱛᱛᱤ ᱨᱮᱭᱟᱜ ᱢᱟᱱᱟᱣ ᱫᱟᱲᱮ ᱢᱮᱱᱛᱮ ᱪᱮᱫ ᱮᱢ ᱵᱩᱡᱷᱟᱹᱣᱟ? ᱢᱟᱱᱣᱟ ᱫᱟᱲᱮ ᱨᱮᱭᱟᱜ ᱫᱚᱥ ᱠᱚ ᱚᱞ ᱯᱟᱥᱱᱟᱣ ᱢᱮ᱾ ᱤᱱᱟᱹ ᱯᱚᱨᱮ ᱢᱮᱱᱟᱜ ᱠᱟᱫᱟ 4 ᱱᱟᱢᱵᱟᱨ ᱠᱩᱠᱞᱤ, ᱡᱮ ᱯᱷᱩᱥᱤᱞ ᱫᱚ ᱪᱮᱫ ᱠᱟᱱᱟ? ᱥᱟᱫᱚᱢ ᱟᱜ ᱟᱹᱨᱩ ᱯᱷᱮᱨᱟᱣ ᱪᱮᱛᱟᱱ ᱨᱮ ᱯᱷᱩᱥᱤᱞ ᱨᱮᱭᱟᱜ ᱜᱩᱱ ᱠᱚ ᱜᱟᱞᱚᱪ ᱢᱮ᱾ ᱤᱱᱟᱹ ᱯᱚᱨᱮ ᱵᱚᱱ ᱧᱮᱞᱟ ᱪᱮᱯᱴᱟᱨ ᱱᱟᱢᱵᱟᱨ ᱡᱟᱦᱟᱸ ᱫᱚ ᱢᱮᱱᱟᱜ ᱠᱟᱫᱟ 5, ᱮᱵᱚᱝ ᱱᱚᱣᱟ ᱜᱮ ᱦᱩᱭᱩᱜ ᱠᱟᱱᱟ ᱢᱩᱪᱟᱹᱫ ᱪᱮᱯᱴᱟᱨ᱾ ᱱᱚᱰᱮ ᱠᱷᱚᱱᱟᱜ ᱛᱤᱱᱟᱹᱜ ᱠᱩᱠᱞᱤ ᱦᱮᱡ ᱟᱠᱟᱱᱟ ᱚᱱᱟ ᱵᱚᱱ ᱧᱮᱞ ᱞᱮᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱤᱵᱽ ᱦᱩᱱᱟᱹᱨ ᱨᱮᱭᱟᱜ ᱜᱩᱱ ᱠᱚ ᱠᱷᱟᱴᱚ ᱢᱟᱪᱷᱟᱛᱮ ᱜᱟᱞᱚᱪ ᱢᱮ᱾ 2 ᱱᱚᱢᱵᱚᱨ ᱨᱮ ᱢᱮᱱᱟᱜ ᱠᱟᱫᱟ ᱵᱟᱨᱭᱟ ᱴᱚᱴᱷᱟ ᱢᱩᱫᱽᱨᱮ ᱢᱤᱫᱴᱟᱝ ᱡᱤᱵᱽ ᱦᱩᱱᱟᱹᱨ ᱞᱚᱞᱚ ᱴᱷᱟᱶ ᱞᱟᱹᱭᱛᱮ ᱜᱷᱳᱥᱚᱱᱟ ᱞᱮᱠᱷᱟᱱ ᱪᱮᱫ ᱪᱮᱫ ᱟᱹᱨᱤ ᱟᱢ ᱮᱢ ᱵᱟᱪᱷᱟᱣᱟ? ᱮᱠᱥ ᱥᱤᱴᱩ ᱡᱚᱜᱟᱣ ᱨᱮᱭᱟᱜ ᱵᱟᱨᱭᱟ ᱫᱟᱹᱭᱠᱟᱹ ᱚᱞ ᱢᱮ᱾ 3 ᱱᱟᱢᱵᱟᱨ ᱠᱩᱠᱞᱤ ᱢᱮᱱᱟᱜ ᱠᱟᱫᱟ, ᱮᱱᱰᱮᱧᱡᱟᱨᱰ ᱯᱨᱚᱡᱟᱛᱤ ᱞᱟᱹᱭᱛᱮ ᱪᱮᱫ ᱮᱢ ᱵᱩᱡᱷᱟᱹᱣᱟ? ᱡᱤᱵᱽ ᱦᱩᱱᱟᱹᱨ ᱡᱚᱜᱟᱣ ᱨᱮᱱᱟᱜ ᱵᱟᱨᱭᱟ ᱜᱩᱱ ᱚᱞ ᱢᱮ᱾ 4 ᱱᱟᱢᱵᱟᱨ ᱨᱮ ᱠᱟᱱᱟ ᱦᱚᱭ ᱫᱩᱥᱢᱚᱱ ᱥᱮ ᱦᱚᱭ ᱵᱚᱰᱮ ᱨᱮᱭᱟᱜ ᱯᱮᱭᱟ ᱚᱡᱮ ᱚᱞ ᱢᱮ᱾ ᱡᱚᱭᱮᱱᱴ ᱯᱷᱚᱨᱮᱥᱴ ᱢᱮᱱᱮᱡᱽᱢᱮᱱᱴ ᱨᱮᱭᱟᱜ ᱢᱟᱹᱱᱢᱤ ᱠᱚᱣᱟᱜ ᱚᱱᱚᱲ ᱪᱮᱫ ᱠᱟᱱᱟ? 5 ᱱᱟᱢᱵᱟᱨ ᱨᱮ ᱛᱟᱹᱨᱩᱵ ᱡᱚᱜᱟᱣ ᱨᱮᱭᱟᱜ ᱩᱯᱟᱹᱭ ᱠᱚ ᱚᱞ ᱢᱮ᱾ ᱛᱟᱹᱨᱩᱵ ᱠᱚᱢ ᱪᱟᱞᱟᱜ ᱨᱮᱭᱟᱜ ᱵᱟᱨᱭᱟ ᱚᱡᱮ ᱚᱞ ᱢᱮ᱾ ᱛᱚ ᱱᱚᱰᱮ ᱵᱚᱱ ᱧᱮᱞ ᱠᱮᱫᱟ ᱡᱮ ᱢᱤᱫᱴᱟᱝ ᱥᱟᱡᱮᱥᱮᱱ ᱢᱮᱱᱟᱜ ᱟᱠᱟᱫᱟ, 1 ᱱᱟᱢᱵᱟᱨ, 2 ᱱᱟᱢᱵᱟᱨ ᱟᱨ 5 ᱱᱟᱢᱵᱟᱨ ᱠᱩᱠᱞᱤ ᱠᱚᱨᱮᱱᱟᱜ ᱡᱟᱦᱟᱸ ᱥᱟᱡᱮᱥᱮᱱ᱾ ᱛᱚ ᱱᱚᱣᱟ ᱥᱟᱡᱮᱥᱮᱱ ᱠᱷᱚᱱ ᱱᱤᱭᱟᱹ ᱫᱷᱟᱣ ᱵᱤᱱᱤᱰ ᱨᱮ ᱟᱭᱢᱟ ᱠᱩᱠᱞᱤ ᱠᱚᱯᱮ ᱧᱟᱢᱟ ᱠᱚᱢᱚᱱ᱾ ᱛᱚ ᱚᱱᱟ ᱞᱮᱠᱟᱛᱮ ᱱᱚᱣᱟ ᱠᱩᱠᱞᱤ ᱠᱚ ᱧᱮᱞ ᱠᱟᱛᱮᱫ ᱚᱱᱟ ᱠᱚ ᱠᱩᱠᱞᱤ ᱥᱟᱠᱟᱢ ᱨᱮᱱᱟᱜ ᱛᱮᱞᱟ ᱠᱚᱯᱮ ᱨᱮᱰᱤᱭᱟ ᱟᱨ ᱚᱱᱟ ᱠᱟᱛᱮᱫ ᱯᱚᱨᱤᱠᱠᱷᱟ ᱮᱢ ᱯᱮ ᱪᱟᱞᱟᱜᱼᱟ᱾ ᱢᱟ ᱮᱱᱠᱷᱟᱱ ᱥᱟᱱᱟᱢ ᱯᱟᱹᱴᱷᱩᱣᱟᱹ ᱠᱚ, ᱱᱚᱣᱟ ᱟᱨᱫᱟᱥ ᱛᱟᱦᱮᱱᱟ, ᱱᱚᱰᱮ ᱜᱮ ᱢᱩᱪᱟᱹᱫ᱾